ᱟᱫᱚ ᱠᱟᱥᱤ ᱫᱚ ᱢᱟᱱᱮ ᱵᱚᱫᱟ ᱠᱷᱚᱱ ᱠᱚ ᱠᱟᱥᱤᱭᱮᱫ ᱠᱚᱣᱟ᱾ ᱟᱫᱚ ᱠᱟᱹᱡ ᱪᱩᱞᱩᱝ ᱠᱷᱟᱨᱟᱯ ᱧᱚᱜ ᱵᱩᱡᱷᱟᱹᱜ ᱠᱟᱱᱟ, ᱢᱚᱴᱚᱱ ᱛᱮ ᱞᱟᱹᱭ ᱞᱮᱠᱷᱟᱱ ᱫᱚ ᱢᱟᱱᱮ ᱢᱚᱡᱽ ᱧᱚᱜ ᱵᱩᱡᱷᱟᱹᱜᱼᱟ᱾ ᱢᱟᱱᱮ ᱵᱷᱚᱫᱨᱚ ᱫᱷᱟᱨᱟ ᱵᱟᱝ? ᱵᱷᱚᱫᱨᱚ ᱫᱷᱟᱨᱟ᱾ ᱮᱠᱫᱚᱢ ᱢᱚᱴᱟ ᱠᱩᱴᱤ ᱥᱟᱶᱛᱮ᱾ ᱱᱚᱣᱟ ᱜᱮ ᱟᱹᱰᱤ ᱥᱤᱵᱤᱞ ᱵᱩᱡᱷᱟᱹᱜ ᱠᱟᱱᱟ, ᱱᱚᱣᱟ ᱜᱮ ᱪᱟᱴᱚ ᱜᱮᱧ ᱫᱚᱦᱚᱭᱮᱫᱼᱟ, ᱪᱟᱴᱚ ᱜᱮᱧ ᱫᱚᱦᱚᱭᱮᱫᱼᱟ᱾ ᱢᱟᱥᱮ ᱦᱟᱵᱲᱩ ᱧᱚᱜ ᱵᱤᱱ, ᱪᱮᱫ ᱞᱮᱠᱟ ᱵᱩᱡᱷᱟᱹᱜ ᱠᱟᱱᱟ? ᱥᱤᱵᱤᱞ ᱠᱟᱱᱟ ᱥᱮ ᱵᱟᱝ? ᱦᱚᱸ, ᱥᱤᱵᱤᱞ ᱫᱚ ᱟᱹᱰᱤ ᱠᱚᱰᱟ ᱜᱮ᱾ ᱟᱹᱰᱤ ᱠᱚᱰᱟ ᱜᱮ ᱵᱟᱝ? ᱠᱩᱴᱤ ᱫᱚ ᱵᱟᱠᱚ ᱮᱢ ᱠᱟᱜ ᱵᱤᱱᱟ ᱟᱹᱵᱤᱱ ᱫᱚ? ᱱᱚᱜᱼᱚᱭ ᱯᱚᱨᱟ ᱞᱤᱧ ᱜᱷᱟᱱᱴᱟᱭᱮᱫᱼᱟ, ᱱᱚᱜᱼᱚᱭ ᱧᱮᱞ ᱵᱤᱱ᱾ ᱠᱤᱥᱟᱱ ᱵᱷᱚᱨᱡᱟ ᱠᱟᱛᱮ ᱵᱟᱭ ᱥᱮᱴᱮᱨ ᱵᱟᱭ ᱥᱮᱴᱮᱨ ᱞᱮᱱᱟ᱾ ᱢᱩᱪᱟᱹᱫ ᱯᱚᱨ ᱟᱫᱚ ᱵᱟᱹᱵᱤᱱ ᱯᱷᱳᱱ ᱟᱫᱮᱭᱟ? ᱩᱱᱤ ᱯᱷᱳᱱ ᱞᱮ ᱥᱩᱭᱤᱪ ᱚᱯᱷ ᱜᱮᱭᱟ᱾ ᱟᱨ ᱦᱤᱡᱩᱜ ᱥᱤᱡᱤᱱ ᱨᱮᱭᱟᱜ ᱠᱟᱛᱷᱟ ᱥᱟᱨ ᱢᱤᱫ ᱵᱟᱨ ᱯᱚᱫ ᱠᱟᱛᱷᱟ ᱞᱟᱹᱭ ᱵᱤᱱ᱾ ᱦᱤᱡᱩᱜ ᱥᱤᱡᱤᱱ᱾ ᱛᱚ ᱥᱟᱱᱟᱢ ᱠᱚᱜᱮ ᱡᱚᱦᱟᱨ ᱛᱟᱵᱚᱱ, ᱤᱧ ᱨᱚᱵᱤ ᱢᱟᱱᱰᱤ ᱟᱨ ᱱᱚᱣᱟ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱤᱞᱠᱟᱹ ᱵᱟᱵᱟ ᱚᱯᱮᱨᱟ ᱦᱟᱜ ᱞᱟᱥᱴ ᱯᱨᱳᱜᱨᱟᱢ ᱛᱟᱦᱮᱸ ᱠᱟᱱᱟ ᱱᱟᱦᱟᱜ 31 ᱢᱟᱭ 2026, ᱟᱨ ᱛᱮᱦᱮᱧ ᱛᱟᱵᱚ ᱫᱚ ᱱᱟᱦᱟᱜ 1 ᱡᱩᱱ 2026᱾ ᱟᱨ ᱱᱚᱜᱼᱚᱭ ᱛᱟᱵᱚᱱ ᱱᱟᱦᱟᱜ ᱱᱤᱛᱚᱜ ᱜᱮ ᱱᱟᱦᱟᱜ ᱚᱲᱟᱜ ᱤᱧ ᱥᱮᱴᱮᱨ ᱟᱠᱟᱱᱟ᱾ ᱟᱨ ᱵᱷᱟᱹᱵᱤ ᱞᱮ ᱤᱧ ᱱᱟᱦᱟᱜ ᱠᱮᱢᱯ ᱫᱚ ᱱᱟᱦᱟᱜ ᱵᱟᱹᱧ ᱪᱟᱞᱟᱜᱼᱟ, ᱦᱮᱸ ᱪᱮ᱾ ᱟᱫᱚ ᱛᱟᱵᱚᱱ ᱟᱵᱚᱨᱮᱱ ᱱᱟᱦᱟᱜ ᱢᱮᱱᱟᱜ ᱠᱚᱣᱟ, ᱦᱮᱸ ᱪᱮ, ᱱᱚᱝᱠᱟᱱ ᱪᱮᱫ ᱠᱚ ᱢᱮᱛᱟ ᱠᱚᱣᱟ ᱩᱱᱠᱩ ᱫᱚ? ᱵᱟᱭᱜᱟᱱ᱾ ᱚᱱᱠᱟᱜᱮ ᱟᱵᱚᱨᱮᱱ ᱦᱟᱸᱜ ᱡᱚᱴᱟᱣ ᱠᱚ ᱢᱮᱱᱟᱜ ᱠᱚᱣᱟ, ᱦᱮᱸ ᱪᱮ᱾ ᱟᱫᱚ ᱩᱱᱠᱩ ᱠᱚ ᱞᱟᱹᱭᱮᱫ ᱛᱟᱵᱚᱱᱟ ᱡᱮ ᱦᱮᱡ ᱧᱚᱜᱚᱜ ᱢᱟ ᱛᱮᱦᱮᱧ ᱫᱚ ᱡᱷᱚᱛᱚ ᱜᱮ, ᱟᱨ ᱢᱤᱫ ᱛᱮᱵᱚᱱ ᱡᱚᱢ ᱢᱤᱫ ᱧᱚᱜᱟ᱾ ᱛᱮᱦᱮᱧ ᱫᱚ ᱱᱟᱦᱟᱜ ᱯᱷᱤᱥᱴᱤ ᱧᱚᱜᱮᱫ ᱞᱮ ᱱᱟᱦᱟᱜ, ᱢᱩᱪᱟᱹᱫ ᱫᱷᱟᱹᱵᱤᱡ ᱱᱟᱦᱟᱜ ᱧᱮᱞ ᱛᱟᱵᱚᱱ ᱯᱮ᱾ ᱟᱫᱚ ᱛᱟᱵᱚᱱ ᱦᱟᱸᱜ ᱱᱤᱡᱮ ᱫᱚ ᱱᱟᱦᱟᱜ ᱱᱚᱣᱟ ᱯᱩᱱ ᱡᱟᱭᱜᱟ ᱛᱮ ᱦᱮᱡ ᱦᱩᱭᱱᱟ ᱥᱮ, ᱚᱱᱟᱛᱮ ᱱᱟᱦᱟᱜ ᱢᱟᱲᱟᱝ ᱨᱮᱵᱚᱱ ᱥᱮᱴᱮᱨ ᱟᱠᱟᱱᱟ, ᱮᱠᱫᱚᱢ ᱡᱷᱚᱛᱚ ᱦᱚᱲ ᱠᱷᱚᱱᱟᱜ ᱢᱟᱲᱟᱝ᱾ ᱟᱨ ᱚᱠᱚᱭ ᱦᱚᱸ ᱱᱟᱦᱟᱜ ᱟᱹᱣᱨᱤ ᱠᱚ ᱥᱮᱴᱮᱨᱚᱜᱼᱟ ᱱᱟᱦᱟᱜ, ᱵᱚᱥ ᱛᱟᱵᱚᱱ ᱱᱟᱦᱟᱜ ᱟᱹᱣᱨᱤ ᱥᱮᱴᱮᱨᱚᱜᱼᱟ ᱛᱚ᱾ ᱟᱨ ᱠᱷᱟᱹᱞᱤ ᱱᱚᱰᱮ ᱱᱟᱦᱟᱜ ᱟᱞᱮ ᱥᱟᱨ ᱢᱮᱱᱟᱭᱟ ᱱᱟᱦᱟᱜ, ᱟᱨ ᱢᱮᱱᱮᱡᱤᱝ ᱠᱤᱪᱷᱩ ᱱᱟᱦᱟᱜ ᱢᱮᱱᱮᱡᱟᱨ ᱠᱚ ᱢᱮᱱᱟᱜ ᱠᱚ ᱛᱟᱵᱚᱣᱟ, ᱟᱨ ᱪᱷᱩᱴᱟᱹᱣ ᱠᱟᱱᱟ ᱠᱚ᱾ ᱟᱨ ᱛᱟᱵᱚᱱ ᱱᱟᱦᱟᱜ ᱱᱚᱜᱼᱚ ᱱᱚᱛᱮ ᱨᱮ ᱱᱟᱦᱟᱜ ᱱᱚᱜᱼᱚᱭ ᱢᱚᱴᱚᱱ ᱯᱩᱨᱟᱹ ᱵᱟᱠᱟᱲ ᱵᱟᱠᱟᱲ ᱦᱮᱰᱮᱡ ᱤᱥᱤᱱ ᱟᱠᱟᱱᱟ, ᱯᱩᱨᱟᱹ ᱥᱮᱸᱜᱮᱞ ᱠᱚ ᱫᱚᱠᱚ ᱚᱦᱚᱨᱟᱣ ᱟᱠᱟᱜᱼᱟ, ᱠᱤᱱᱛᱩ ᱚᱦᱚᱨᱟᱣ ᱠᱟᱛᱮ ᱨᱮᱦᱚᱸ ᱱᱟᱦᱟᱜ ᱱᱟᱥᱮ ᱱᱟᱥᱮ ᱦᱮᱰᱮᱡᱚᱜ ᱠᱟᱱ ᱜᱮᱭᱟ, ᱯᱩᱨᱟᱹ ᱞᱚᱵ ᱜᱮ᱾ ᱟᱨ ᱱᱟᱛᱮ ᱨᱮ ᱯᱚᱱᱰᱤᱛ ᱵᱟᱹᱵᱩ ᱯᱩᱨᱟᱹᱭ ᱞᱟᱯᱮᱫᱮᱜᱼᱟ᱾ ᱪᱮᱫ ᱠᱟᱱᱟ ᱦᱳ? ᱱᱮᱛᱟᱨ ᱵᱚᱦᱚᱜ, ᱞᱟᱡ, ᱠᱟᱴᱟ, ᱚᱱᱟ ᱨᱮᱭᱟᱜ ᱞᱮᱴᱚ᱾ ᱟᱫᱚ ᱱᱚᱣᱟ ᱫᱚ ᱱᱟᱦᱟᱜ ᱡᱚᱛᱚ ᱦᱚᱲ ᱫᱚ ᱵᱷᱟᱜᱽ ᱨᱮᱫᱚ ᱵᱟᱠᱚ ᱯᱟᱲᱟᱜᱼᱟ᱾ ᱦᱳᱭ, ᱱᱚᱣᱟ ᱫᱚ ᱟᱞᱮ ᱱᱟᱦᱟᱜ ᱞᱮ ᱢᱟᱲᱟᱝ ᱦᱮᱡ ᱮᱱᱟ ᱥᱮ᱾ ᱦᱳᱭ᱾ ᱟᱫᱚ ᱚᱱᱟ ᱠᱷᱟᱹᱛᱤᱨ ᱱᱟᱦᱟᱜ ᱱᱚᱣᱟ ᱱᱟᱦᱟᱜ ᱞᱮ ᱯᱟᱲᱟᱣ ᱜᱚᱫ ᱮᱱᱟ᱾ Music group. ᱟᱨ ᱡᱟᱦᱟᱸᱭ ᱜᱮᱠᱚ ᱵᱮᱱᱟᱣ ᱟᱠᱟᱫ, ᱟᱹᱰᱤ ᱴᱚᱯ ᱵᱩᱡᱷᱟᱹᱜᱼᱟ᱾ ᱟᱹᱰᱤ ᱴᱚᱯ, ᱟᱹᱰᱤ ᱴᱚᱯ᱾ ᱰᱷᱮᱨ ᱟᱞᱚᱢ ᱫᱮᱠᱷᱟᱣ ᱠᱚᱣᱟ, ᱟᱸᱥᱚᱜᱼᱟ᱾ ᱟᱫᱚ ᱛᱟᱵᱚᱱ ᱱᱤᱛᱚᱜ ᱫᱚ ᱱᱟᱦᱟᱜ ᱱᱚᱣᱟ ᱡᱚᱡᱚ ᱵᱩᱴᱟᱹ, ᱯᱩᱨᱟᱹ ᱡᱚᱡᱚ ᱵᱩᱴᱟᱹ, ᱯᱩᱨᱟᱹ ᱦᱮᱢᱟᱞ ᱨᱮ ᱱᱟᱦᱟᱜ ᱞᱮ ᱫᱩᱲᱩᱵ ᱡᱤᱨᱟᱹᱣ ᱟᱠᱟᱱᱟ, ᱞᱮᱴᱚ ᱠᱚ ᱡᱚᱢ ᱵᱟᱲᱟ ᱠᱟᱛᱮᱫ᱾ ᱟᱫᱚ ᱛᱟᱵᱚᱱ ᱱᱟᱦᱟᱜ ᱱᱚᱰᱮ ᱱᱟᱦᱟᱜ ᱢᱮᱱᱟᱭᱟ ᱯᱚᱱᱰᱤᱛ ᱵᱟᱹᱵᱩ ᱥᱟᱶᱛᱮ ᱟᱵᱚ MD ᱥᱟᱨ, ᱟᱨ ᱱᱩᱭ ᱫᱚ ᱱᱟᱦᱟᱜ ᱟᱞᱮ ᱚᱱᱟ ᱫᱚᱨᱠᱷᱩᱲᱤ ᱨᱤᱱᱤᱡ ᱠᱚᱢᱤᱴᱤ ᱠᱚᱲᱟ ᱠᱟᱱᱟᱭ᱾ ᱯᱩᱨᱟᱹ ᱱᱩᱜᱼᱩ ᱱᱩᱠᱩ ᱜᱮ ᱟᱥᱚᱞ ᱦᱚᱲ ᱟᱞᱮ ᱨᱤᱱ ᱫᱚ᱾ ᱡᱚᱛᱚ ᱠᱚᱢᱤᱴᱤ ᱠᱷᱚᱱ ᱱᱩᱠᱩ ᱜᱮ ᱮᱠ ᱱᱚᱢᱵᱚᱨ ᱢᱟ ᱠᱚ ᱦᱤᱡᱩᱜᱼᱟ᱾ ᱦᱳᱭ᱾ ᱟᱫᱚ ᱱᱤᱛᱚᱜ ᱫᱚ ᱱᱟᱦᱟᱜ ᱥᱚᱨᱟᱥᱚᱨᱤ ᱮᱠᱫᱚᱢ ᱥᱟᱨ ᱴᱷᱮᱱ ᱜᱮᱵᱚᱱ ᱪᱟᱞᱟᱜᱼᱟ᱾ ᱟᱫᱚ ᱢᱟᱥᱮ ᱥᱟᱨ ᱞᱟᱹᱭ ᱵᱤᱱ, ᱟᱵᱚ ᱡᱟᱦᱟᱱᱟᱜ 2025-26 ᱡᱟᱦᱟᱱᱟᱜ ᱵᱚᱱ ᱥᱤᱡᱤᱱ ᱵᱚᱱ ᱪᱟᱵᱟ ᱠᱮᱜᱼᱟ, ᱯᱩᱨᱟᱹ ᱵᱚᱱ ᱪᱟᱵᱟ ᱩᱛᱟᱹᱨ ᱠᱮᱜᱼᱟ ᱵᱟᱪᱮ? ᱦᱮᱸ, ᱪᱟᱵᱟ ᱩᱛᱟᱹᱨ ᱠᱮᱜᱼᱟ ᱵᱚᱱ᱾ ᱟᱫᱚ ᱢᱤᱫᱴᱤᱡ ᱦᱚᱸ ᱵᱟᱹᱱᱩᱜᱼᱟ᱾ ᱪᱟᱵᱟ ᱩᱛᱟᱹᱨ ᱠᱮᱜᱼᱟ ᱵᱚᱱ᱾ ᱟᱫᱚ ᱚᱱᱟ ᱥᱤᱡᱤᱱ ᱵᱷᱤᱛᱤᱨ ᱨᱮ ᱪᱮᱫ ᱠᱚ ᱢᱟᱱᱮ ᱟᱱᱟᱴ ᱮᱴᱠᱮᱴᱚᱬᱮ ᱪᱮᱫ ᱞᱮᱠᱟ ᱠᱚ, ᱛᱤᱱᱟᱹᱜ ᱠᱚ ᱜᱤᱫᱽᱨᱟᱹ ᱠᱚ ᱪᱮᱫ ᱠᱚᱛᱮ ᱵᱤᱱ ᱠᱩᱲᱟᱹᱣ ᱟᱠᱟᱫ ᱠᱚᱣᱟ ᱪᱮ ᱪᱮᱫ ᱠᱚᱛᱮ ᱠᱚ ᱠᱷᱟᱴᱚᱭᱮᱱᱟ? ᱦᱳᱭ᱾ ᱥᱟᱱᱟᱢ ᱠᱚᱜᱮ ᱡᱚᱦᱟᱨ᱾ ᱟᱹᱞᱤᱧ ᱜᱮ MD ᱠᱚᱠᱲᱟᱹ ᱥᱟᱨ᱾ ᱱᱮᱥ 2025-26 ᱥᱤᱡᱤᱱ ᱨᱮᱫᱚ 130ᱴᱤ ᱮᱜᱽᱨᱤᱢᱮᱱᱴ ᱞᱮᱜᱼᱟ᱾ ᱮᱱᱠᱷᱟᱱ ᱫᱚ ᱫᱟᱜ ᱡᱟᱹᱲᱤ ᱛᱮ ᱪᱟᱨᱴᱤ ᱫᱚᱧ ᱠᱮᱱᱥᱮᱞ ᱟᱠᱟᱫᱼᱟ ᱟᱨ 126ᱴᱤ ᱫᱚᱧ ᱯᱨᱳᱜᱨᱟᱢ ᱠᱮᱜᱼᱟ᱾ ᱢᱮᱱᱠᱷᱟᱱ ᱮᱴᱠᱮᱴᱚᱬᱮ ᱫᱚ ᱚᱱᱟ ᱫᱟᱜ ᱠᱷᱟᱹᱛᱤᱨ ᱜᱮᱵᱚᱱ ᱮᱴᱠᱮᱴᱚᱬᱮ ᱞᱮᱱᱟ ᱦᱟᱱᱟ ᱢᱩᱥᱜᱚᱲ ᱨᱮ᱾ ᱦᱮᱸ᱾ ᱚᱸᱰᱮ ᱜᱮ ᱥᱟᱨᱯᱷᱤ ᱠᱚ ᱛᱤᱱᱟᱹᱜ ᱜᱟᱱ ᱨᱟᱹᱯᱩᱫ ᱮᱱᱟ ᱟᱨ ᱵᱚᱠᱥ ᱠᱚ, ᱟᱨ ᱵᱟᱝᱠᱷᱟᱱ ᱫᱚ ᱱᱟᱭᱛᱮ ᱱᱟᱯᱟᱭ ᱛᱮ ᱪᱟᱸᱫᱚ ᱵᱚᱸᱜᱟ ᱫᱟᱭᱟ ᱛᱮᱫᱚ ᱵᱮᱥ ᱜᱮ ᱱᱟᱦᱟᱜ ᱞᱮ ᱯᱩᱨᱟᱹᱣ ᱠᱟᱜᱼᱟ᱾ ᱛᱮᱦᱮᱧ ᱫᱚ ᱚᱱᱟ ᱪᱳᱨᱚᱝᱜᱤ, ᱠᱷᱚᱲᱚᱜᱽᱯᱩᱨ ᱨᱮ ᱛᱟᱦᱮᱸ ᱠᱟᱱᱟ, ᱵᱷᱚᱜᱚᱵᱟᱱᱯᱩᱨ, ᱞᱟᱥᱴ ᱯᱨᱳᱜᱨᱟᱢ᱾ ᱟᱫᱚ ᱱᱟᱯᱟᱭ ᱛᱮᱠᱚ ᱪᱟᱵᱟ ᱠᱟᱛᱮ ᱠᱚ ᱥᱮᱴᱮᱨ ᱮᱱᱟ ᱠᱚ ᱵᱚᱥ ᱨᱮ ᱱᱤᱛᱚᱜ ᱫᱚ᱾ ᱟᱨ ᱥᱟᱨ, ᱪᱷᱟᱸᱪᱚ ᱨᱮᱦᱚᱸ ᱠᱤᱪᱷᱩ ᱦᱳᱭ, ᱪᱷᱟᱸᱪᱚ ᱨᱮᱦᱚᱸ ᱚᱱᱟ ᱡᱟ ᱪᱟᱨᱴᱟ ᱯᱨᱳᱜᱨᱟᱢ ᱵᱟ ᱚᱱᱟ ᱵᱷᱤᱛᱨᱤ ᱨᱮ ᱫᱟᱜ ᱡᱟᱹᱲᱤ ᱚᱱᱟ ᱵᱟᱝ ᱯᱨᱳᱜᱨᱟᱢ ᱟᱠᱟᱱᱟ᱾ ᱢᱟᱱᱮ ᱠᱤᱪᱷᱩ ᱞᱟᱭᱤᱴ ᱠᱚ ᱧᱩᱨ ᱵᱟᱲᱟ ᱧᱩᱨ ᱞᱮᱱᱟ᱾ ᱚᱸᱰᱮ ᱫᱚ ᱱᱟᱦᱟᱜ ᱚᱱᱟ ᱵᱟᱝ ᱨᱟᱹᱯᱩᱫ ᱞᱮᱱᱟ᱾ ᱦᱳᱭ, ᱦᱳᱭ, ᱦᱟᱸᱰᱮ ᱟᱫᱚ ᱥᱟᱨ, ᱜᱤᱫᱽᱨᱟᱹ ᱠᱚ ᱡᱟᱦᱟᱸᱭ ᱜᱮᱠᱚ ᱛᱟᱦᱮᱸ ᱠᱟᱱᱟ, ᱛᱤᱱᱟᱹᱜ ᱢᱟᱱᱮ ᱪᱮᱫ ᱠᱚᱛᱮ ᱵᱤᱱ ᱠᱷᱟᱴᱚ ᱟᱠᱟᱫ ᱠᱚᱣᱟ ᱪᱮ ᱡᱚᱛᱚᱣᱟᱜ ᱛᱮᱜᱮ ᱯᱩᱨᱚᱱ ᱜᱮᱭᱟ? ᱡᱚᱢ ᱧᱩ ᱠᱚᱨᱮ ᱫᱚ ᱠᱷᱟᱴᱚ ᱫᱚ ᱵᱟᱹᱧ ᱠᱷᱟᱴᱚ ᱟᱠᱟᱫ᱾ ᱚᱠᱟᱨᱮ ᱴᱟᱭᱤᱢ ᱨᱮ, ᱚᱠᱟᱨᱮ ᱪᱚᱝ ᱴᱷᱤᱠ ᱥᱚᱢᱚᱭ ᱨᱮ, ᱚᱠᱟᱨᱮ ᱵᱟᱝ ᱦᱩᱭ, ᱢᱤᱫ ᱵᱟᱨ ᱡᱟᱭᱜᱟ ᱫᱚ ᱚᱱᱠᱟ ᱦᱩᱭ ᱟᱠᱟᱱ ᱜᱮ ᱪᱚᱝ ᱱᱟ᱾ ᱡᱚᱢ ᱫᱚ ᱴᱷᱤᱠ ᱥᱚᱢᱚᱭ ᱨᱮ ᱦᱚᱸ᱾ ᱚᱲᱟᱜ ᱨᱮᱦᱚᱸ ᱢᱤᱢᱤᱫ ᱢᱚᱱᱮ ᱠᱟᱹᱴᱩᱵ ᱢᱟ ᱥᱚᱢᱟᱱ ᱵᱟᱹᱪᱩᱜ ᱟᱱᱟ᱾ ᱦᱳᱭ᱾ ᱟᱫᱚ ᱴᱷᱤᱠ ᱴᱟᱭᱤᱢ ᱨᱮᱫᱚ ᱵᱟᱨ ᱯᱮ ᱡᱟᱭᱜᱟ ᱨᱮ ᱚᱱᱠᱟ ᱫᱚ ᱰᱮᱨᱤ ᱧᱚᱜ ᱟᱠᱟᱱ ᱜᱮᱭᱟ᱾ ᱠᱤᱱᱛᱩ ᱡᱚᱢᱟᱜ ᱫᱚ ᱴᱷᱤᱠ ᱜᱮᱧ ᱮᱢ ᱟᱠᱟᱫ ᱠᱚᱣᱟ᱾ ᱟᱨ ᱚᱲᱟᱜ ᱨᱮᱦᱚᱸ ᱢᱤᱢᱤᱫ ᱫᱤᱱ ᱫᱚ ᱵᱩᱞᱩᱝ ᱥᱟᱞᱟᱜ ᱵᱩᱞᱩᱝ ᱥᱟᱞᱟᱜ ᱵᱟᱝ, ᱠᱤᱱᱛᱩ ᱟᱵᱚ ᱫᱚ ᱵᱩᱞᱩᱝ ᱥᱟᱞᱟᱜ ᱫᱚ ᱵᱟᱝᱟ, ᱫᱮᱨᱤ ᱟᱠᱟᱱ ᱜᱮᱭᱟ, ᱠᱤᱱᱛᱩ ᱴᱷᱤᱠ ᱴᱷᱤᱠ ᱛᱮᱧ ᱡᱚᱢ ᱦᱚᱪᱚ ᱟᱠᱟᱫ ᱠᱚᱣᱟ᱾ ᱟᱨ ᱯᱩᱭᱥᱟᱹ ᱠᱚᱲᱤ ᱨᱮᱦᱚᱸ ᱵᱟᱹᱧ ᱤᱭᱟᱹ ᱟᱠᱟᱫ ᱠᱚᱣᱟ, ᱡᱚᱛᱚ ᱱᱟᱜ ᱯᱩᱨᱟᱹᱣ ᱟᱠᱟᱫ ᱠᱚᱣᱟᱹᱧ᱾ ᱡᱟᱣ ᱱᱟᱜ ᱡᱚᱛᱚᱣᱟᱜ ᱡᱤᱱᱤᱥ ᱛᱮ ᱱᱚᱜᱼᱚᱭ ᱠᱩᱥᱤ ᱨᱟᱹᱥᱠᱟᱹ ᱠᱟᱛᱮ ᱛᱮᱦᱮᱧ ᱱᱟᱜ ᱠᱟᱹᱥᱤ ᱡᱤᱞ᱾ ᱠᱟᱹᱥᱤ ᱡᱤᱞ ᱛᱮᱦᱮᱧ ᱵᱤᱫᱟᱹᱭ ᱵᱮᱲᱟ ᱨᱮ ᱡᱚᱢᱟᱜ ᱤᱧ ᱮᱢᱟ ᱠᱚ ᱠᱟᱱᱟ᱾ ᱟᱨ ᱥᱚᱭ ᱯᱩᱨᱟᱹᱣ ᱡᱚᱠᱷᱟ ᱦᱚᱸᱧ ᱮᱢᱟ ᱠᱚ ᱠᱟᱱ ᱛᱟᱦᱮᱸᱫ᱾ ᱦᱳᱭ᱾ ᱦᱮᱸ᱾ ᱥᱚᱭ ᱯᱩᱨᱟᱹᱣ ᱨᱮ ᱟᱨ ᱥᱤᱡᱤᱱ ᱢᱩᱪᱟᱹᱫ ᱨᱮ᱾ ᱟᱨ ᱥᱤᱡᱤᱱ ᱢᱩᱪᱟᱹᱫ ᱨᱮ᱾ ᱛᱮᱦᱮᱧ ᱵᱤᱫᱟᱹᱭ ᱪᱟᱯᱚᱲ᱾ ᱚ, ᱛᱮᱦᱮᱧ ᱵᱤᱫᱟᱹᱭ ᱪᱟᱯᱚᱲ᱾ ᱟᱨ ᱯᱮᱢᱮᱱᱴ ᱫᱚ ᱥᱟᱨ ᱡᱚᱛᱚ ᱵᱤᱱ ᱠᱚᱢᱯᱞᱤᱴ ᱪᱟᱵᱟ ᱟᱠᱟᱫ ᱠᱚᱣᱟ ᱥᱮ ᱱᱟᱦᱟᱜ ᱛᱮᱦᱮᱧ ᱠᱤᱪᱷᱩ ᱵᱤᱱ ᱯᱮᱢᱮᱱᱴ ᱠᱚᱣᱟ? ᱱᱟ, ᱠᱚᱢᱯᱞᱤᱴ ᱫᱚ ᱚᱠᱚᱭ ᱚᱱᱟ ᱰᱮᱱᱥᱟᱨ ᱯᱮᱱᱥᱟᱨ ᱠᱚ 2-4 ᱦᱟᱡᱟᱨ, ᱚᱠᱚᱭ ᱚᱱᱠᱟ ᱠᱚᱢ ᱥᱚᱢ᱾ ᱠᱚᱢ ᱥᱚᱢ ᱢᱮᱱᱟᱜ ᱠᱚᱣᱟ᱾ ᱵᱟᱠᱷᱟᱱ ᱯᱩᱨᱟᱹ 90% ᱡᱚᱛᱚ᱾ 95% ᱯᱩᱨᱟᱹ ᱯᱷᱩᱞ ᱯᱮᱢᱮᱱᱴ ᱟᱠᱟᱱᱟ᱾ ᱡᱚᱛᱚ᱾ ᱡᱚᱛᱚ ᱜᱮ᱾ ᱯᱩᱨᱟᱹ᱾ ᱯᱩᱨᱟᱹ᱾ ᱠᱞᱤᱭᱟᱨ᱾ ᱠᱞᱤᱭᱟᱨ᱾ ᱟᱫᱚ ᱱᱚᱜᱼᱚᱭ ᱱᱟᱦᱟᱜ ᱛᱮᱦᱮᱧ ᱱᱚᱰᱮ ᱡᱚᱢ ᱧᱩᱭᱟ, ᱡᱚᱢ ᱧᱩ ᱢᱤᱫ ᱵᱟᱲᱟ ᱠᱟᱛᱮ, ᱟᱫᱚ ᱜᱟᱯᱟ ᱥᱮᱛᱟᱜ ᱛᱮᱫᱚ ᱞᱮ ᱟᱯᱟᱱ ᱟᱹᱯᱤᱱᱚᱜᱼᱟ ᱡᱚᱛᱚ᱾ ᱟᱨ ᱦᱤᱡᱩᱜ ᱥᱤᱡᱤᱱ ᱨᱮᱭᱟᱜ ᱠᱟᱛᱷᱟ ᱥᱟᱨ ᱢᱤᱫ ᱵᱟᱨ ᱯᱚᱫ ᱠᱟᱛᱷᱟ ᱞᱟᱹᱭ ᱵᱤᱱ᱾ ᱦᱤᱡᱩᱜ ᱥᱤᱡᱤᱱ ᱫᱚ ᱱᱟᱦᱟᱜ ᱢᱤᱫ ᱵᱟᱨ ᱯᱟᱨᱴᱤ ᱢᱟᱠᱚ ᱚᱰᱚᱠ ᱵᱟᱲᱟ ᱜᱚᱫ ᱠᱮᱭᱟ, ᱢᱤᱫ ᱵᱟᱨ ᱯᱟᱨᱴᱤ ᱢᱟᱠᱚ ᱚᱰᱚᱠ ᱵᱟᱲᱟ ᱠᱮᱫ ᱜᱮᱭᱟ ᱠᱚ, ᱤᱧ ᱦᱚᱸ ᱮᱜᱽᱨᱤᱢᱮᱱᱴ ᱟᱹᱣᱨᱤᱧ ᱮᱜᱽᱨᱤᱢᱮᱱᱴᱟ᱾ ᱟᱫᱚ ᱛᱮᱦᱮᱧ ᱡᱚᱛᱚᱧ ᱵᱤᱫᱟᱹᱭ ᱞᱮᱠᱚ ᱜᱮ, ᱛᱟᱯᱚᱨᱮ ᱱᱚᱜᱼᱚᱭ ᱡᱩᱱ ᱢᱟᱥ ᱨᱮᱜᱮ ᱱᱟᱜ ᱞᱟᱥᱴ ᱠᱚᱛᱮ ᱥᱴᱟᱨ ᱠᱟᱥᱴ ᱤᱧ ᱟᱲᱟᱜ ᱞᱟᱜᱟᱫ ᱤᱧ ᱪᱮᱥᱴᱟᱭᱟ᱾ ᱦᱳᱭ, ᱦᱳᱭ, ᱴᱷᱤᱠ᱾ ᱛᱚ ᱡᱟᱦᱟᱸ ᱱᱮᱥ ᱡᱟᱦᱟᱸ ᱛᱤᱱᱟᱹᱜ ᱜᱮ ᱠᱚ ᱛᱟᱦᱮᱸ ᱠᱟᱱᱟ, ᱟᱨᱴᱤᱥᱴ ᱠᱚ ᱦᱩᱭᱮᱱ ᱠᱤ ᱢᱤᱭᱩᱡᱤᱥᱤᱭᱟᱱ ᱠᱚ, ᱥᱤᱝᱜᱟᱨ ᱠᱚ, ᱩᱱᱠᱩ ᱠᱚᱨᱮ ᱠᱷᱚᱱ ᱠᱤᱪᱷᱤ ᱤᱱᱠᱩ ᱠᱚᱜᱮ ᱠᱚ ᱛᱟᱦᱮᱸ ᱨᱩᱣᱟᱹᱲᱚᱜᱼᱟ ᱪᱮ ᱠᱤᱪᱷᱤ ᱠᱚ ᱵᱚᱫᱚᱞᱚᱜᱼᱟ? ᱯᱨᱟᱭ 80% ᱜᱟᱱ, 80-90% ᱜᱟᱱ ᱠᱚ ᱛᱟᱦᱮᱱᱟ, ᱠᱤᱪᱷᱩ ᱜᱟᱱ ᱠᱚ ᱵᱚᱫᱚᱞᱚᱜᱼᱟ᱾ ᱦᱳᱭ᱾ ᱚᱱᱠᱟ ᱤᱧ ᱦᱚᱸ ᱵᱚᱫᱚᱞ ᱦᱚᱸᱧ ᱠᱷᱚᱡᱚᱜ ᱠᱟᱱᱟ ᱠᱤᱪᱷᱩ ᱜᱟᱱ ᱫᱚ᱾ ᱦᱳᱭ, ᱦᱳᱭ᱾ ᱟᱨ ᱵᱟᱝᱠᱷᱟᱱ ᱫᱚ ᱵᱟᱝ ᱜᱟᱱᱚᱜ ᱜᱮᱭᱟ᱾ ᱦᱳᱭ, ᱦᱳᱭ᱾ ᱵᱟᱝ ᱰᱤᱥᱴᱟᱨᱵᱚᱜ ᱠᱟᱱᱟ ᱢᱤᱢᱤᱫᱴᱟᱝ ᱫᱚ᱾ ᱚᱱᱟ ᱠᱚ ᱪᱮᱫ ᱞᱮᱠᱟ ᱵᱚᱱ ᱟᱹᱨᱩ ᱨᱩᱣᱟᱹᱲᱟ, ᱚᱱᱟ ᱞᱟᱜᱟᱫ ᱛᱮ ᱵᱚᱫᱚᱞ ᱵᱟᱲᱟ ᱠᱚᱣᱟ ᱵᱚᱱ ᱠᱤᱪᱷᱩ ᱜᱟᱱ ᱫᱚ᱾ ᱟᱨ ᱯᱚᱛᱚᱵ ᱧᱩᱛᱩᱢ ᱠᱚᱫᱚ ᱥᱟᱨ ᱟᱹᱣᱨᱤ ᱤᱭᱟᱹᱜ ᱜᱮᱭᱟ? ᱯᱚᱛᱚᱵ ᱧᱩᱛᱩᱢ ᱫᱚ ᱱᱟᱦᱟᱜ ᱨᱟᱭᱴᱟᱨ ᱮ ᱞᱟᱹᱭ ᱠᱟᱣᱫᱮᱭᱟ, ᱡᱚᱛᱚ ᱨᱮᱰᱤ ᱠᱟᱜᱼᱟᱭ᱾ ᱚᱱᱟ ᱢᱤᱫ ᱫᱷᱟᱣ ᱨᱮ ᱱᱟᱦᱟᱜ ᱵᱚ ᱤᱭᱟᱹᱭᱟ᱾ ᱦᱳᱭ, ᱨᱟᱭᱴᱟᱨ ᱚᱱᱟ ᱫᱚ ᱵᱟᱲᱟᱭᱟ, ᱯᱚᱛᱚᱵ ᱧᱩᱛᱩᱢ ᱪᱮᱫ ᱨᱮ 26 27 ᱞᱟᱜᱟᱫ ᱮ ᱚᱰᱚᱠᱟᱭ᱾ ᱚᱱᱟ ᱨᱟᱭᱴᱟᱨ ᱢᱟ ᱟᱵᱚᱭᱤᱡ ᱯᱩᱨᱟᱹ ᱥᱤᱱᱤᱭᱚᱨ ᱮᱠᱴᱚᱨ ᱠᱟᱱᱟᱭ᱾ ᱦᱳᱭ, ᱦᱳᱭ᱾ ᱟᱨ ᱯᱩᱭᱞᱩ ᱠᱷᱚᱱ ᱜᱮ ᱯᱟᱨᱴᱤ ᱮᱛᱚᱦᱚᱵᱚᱜ ᱠᱟᱱ ᱠᱷᱚᱱ ᱜᱮ ᱟᱡ ᱫᱚ ᱵᱟᱨᱭᱟ ᱵᱩᱦᱤ ᱯᱨᱚᱛᱮᱠ ᱵᱚᱨᱥᱚ ᱮᱢᱚᱜ ᱠᱟᱱᱟᱭ ᱟᱨ ᱦᱤᱴ ᱦᱤᱴᱚᱜ ᱠᱟᱱ ᱜᱮᱭᱟ ᱛᱚ᱾ ᱦᱳᱭ, ᱦᱳᱭ, ᱡᱚᱛᱚ ᱜᱮ ᱦᱳᱭ᱾ ᱡᱚᱛᱚ ᱥᱮᱨᱢᱟ ᱜᱮ ᱦᱤᱴ ᱦᱤᱴᱚᱜ ᱠᱟᱱ᱾ ᱡᱚᱛᱚ ᱜᱮ ᱦᱤᱴᱚᱜ ᱠᱟᱱ ᱛᱟᱭᱟ ᱵᱟᱥ᱾ ᱦᱳᱭ᱾ ᱛᱚ ᱴᱷᱤᱠ ᱜᱮᱭᱟ ᱢᱟ, ᱤᱱᱠᱟᱹ ᱫᱷᱟᱨᱟ ᱟᱫᱚ ᱡᱟᱢᱠᱟᱣ ᱵᱚᱞᱮ ᱮᱦᱚᱵ ᱵᱟᱲᱟ ᱤᱫᱤ᱾ ᱡᱚᱢ ᱧᱩ ᱟᱫᱚ ᱡᱟᱢᱠᱟᱣ ᱱᱤᱛᱚᱜ ᱫᱚ᱾ ᱮᱦᱚᱵ ᱠᱟᱫᱟ ᱵᱚᱱ, ᱮᱦᱚᱵ ᱠᱟᱫᱟ ᱵᱚᱱ᱾ ᱟᱨ ᱱᱚᱛᱮ ᱨᱮ ᱛᱟᱵᱚᱱ ᱱᱟᱜ ᱯᱩᱨᱟᱹ ᱡᱚᱢ ᱧᱩ ᱫᱚ ᱱᱟᱜ ᱥᱴᱟᱨᱴ ᱩᱛᱟᱹᱨ ᱟᱠᱟᱱᱟ᱾ ᱟᱨ ᱱᱚᱛᱮ ᱨᱮ ᱱᱟᱜ ᱯᱚᱱᱰᱤᱛ ᱵᱟᱹᱵᱩ ᱱᱟᱜ ᱵᱞᱚᱜ ᱮ ᱪᱷᱩᱴᱟᱹᱣ ᱟᱠᱟᱱᱟ᱾ ᱛᱚ ᱱᱤᱡᱮ ᱦᱚᱸ ᱱᱟᱜ ᱡᱚᱢ ᱦᱩᱭᱩᱜᱼᱟ᱾ ᱟᱹᱞᱤᱧ ᱫᱚ ᱯᱚᱱᱰᱤᱛ ᱵᱟᱹᱵᱩ ᱠᱩᱨᱛᱤ ᱫᱚ ᱵᱟᱠᱚ ᱮᱢ ᱟᱠᱟᱣ ᱞᱤᱧᱟ᱾ ᱱᱚᱜᱼᱚᱭ ᱧᱮᱞ ᱛᱟᱹᱞᱤᱧ ᱵᱤᱱ, ᱠᱩᱨᱛᱤ ᱫᱚ ᱵᱟᱠᱚ ᱮᱢ ᱟᱠᱟᱣ ᱞᱤᱧᱟ ᱟᱹᱞᱤᱧ ᱫᱚ᱾ 1 ᱱᱚᱢᱵᱚᱨ ᱨᱮᱞᱤᱧ ᱫᱩᱲᱩᱵ ᱟᱠᱟᱱ ᱠᱷᱟᱹᱛᱤᱨ ᱥᱮ ᱛᱟᱨ ᱪᱮᱫ ᱠᱷᱟᱹᱛᱤᱨ? ᱠᱩᱨᱛᱤ ᱫᱚ ᱵᱟᱠᱚ ᱮᱢ ᱟᱠᱟᱫ ᱵᱤᱱᱟ ᱟᱹᱵᱤᱱ ᱫᱚ? ᱱᱚᱜᱼᱚᱭ ᱯᱚᱨᱟ ᱞᱤᱧ ᱜᱷᱟᱱᱴᱟᱭᱮᱫᱼᱟ, ᱱᱚᱜᱼᱚᱭ ᱧᱮᱞ ᱵᱤᱱ᱾ ᱮᱥᱤ᱾ ᱪᱮᱫ ᱠᱚ ᱢᱟᱥᱮ ᱵᱷᱩᱞ ᱵᱷᱟᱞ ᱵᱤᱱ ᱠᱟᱹᱢᱤ ᱞᱮᱫᱼᱟ, ᱚᱱᱟ ᱛᱮ ᱵᱟᱠᱚ ᱮᱢᱟᱫ ᱵᱤᱱᱟ ᱡᱮ? ᱛᱟᱞᱟ ᱪᱮᱫ ᱪᱚᱝ ᱥᱤᱡᱤᱱ ᱛᱟᱞᱟ ᱠᱚᱨᱮ ᱯᱟᱞᱮ ᱪᱮᱫ ᱠᱚ ᱪᱮᱫ ᱵᱤᱱ ᱵᱷᱩᱞ ᱞᱮᱫᱼᱟ ᱚᱱᱟ ᱯᱟᱞᱮ? ᱢᱟ ᱤᱧ ᱛᱮᱢᱟ ᱵᱟᱹᱧ ᱞᱟᱹᱭ ᱫᱟᱲᱮᱭᱟᱜ ᱠᱟᱱᱟ᱾ ᱟᱹᱠᱤᱱᱟᱜ ᱫᱚ ᱚᱵᱡᱮᱠᱥᱚᱱ ᱵᱟᱹᱱᱩᱜᱼᱟ᱾ ᱵᱟᱹᱱᱩᱜ᱾ ᱵᱷᱩᱞ ᱢᱟ ᱵᱟᱹᱞᱤᱧ ᱧᱟᱢ ᱫᱟᱲᱮᱭᱟᱜᱼᱟ᱾ ᱟᱫᱚ ᱫᱚᱞ ᱥᱟᱞᱟᱜ ᱵᱤᱱ ᱮᱢᱟᱫ ᱠᱩᱨᱛᱤ ᱫᱚ ᱱᱟᱦᱟᱜ ᱵᱟᱠᱚ ᱮᱢ ᱟᱠᱟᱫ ᱞᱤᱧᱟ᱾ ᱵᱟᱝ, ᱩᱱᱤ ᱫᱚ ᱱᱟᱦᱟᱜ ᱦᱟᱱᱟ ᱜᱮ ᱨᱟᱱ ᱜᱮᱠᱤᱱ ᱡᱚᱢᱮ᱾ ᱚ ᱦᱚᱸ᱾ ᱦᱟᱱᱟ ᱤᱭᱟᱹ, ᱦᱟᱱᱟ ᱵᱷᱤᱛᱨᱤ ᱨᱮᱱᱟᱜ ᱯᱨᱚᱵᱞᱮᱢ᱾ ᱚ ᱦᱚᱸ᱾ ᱟᱪᱪᱷᱟ, ᱟᱫᱚ ᱴᱷᱤᱠ ᱜᱮᱭᱟ᱾ ᱚᱱᱠᱟ ᱜᱮ, ᱚᱱᱠᱟ ᱚᱱᱠᱟ ᱛᱮᱠᱤᱱ ᱯᱩᱨᱟᱹᱣ ᱟᱹᱠᱤᱱ ᱦᱚᱸ ᱡᱟᱦᱳ ᱱᱤᱭᱟᱹ ᱨᱮᱜᱮ ᱠᱩᱥᱤ ᱨᱟᱹᱥᱠᱟᱹ ᱢᱮᱱᱟᱜ ᱠᱤᱱᱟ᱾ ᱦᱳᱭ᱾ ᱥᱟᱶᱛᱟ ᱡᱚᱴᱟᱣ ᱤᱫᱤ ᱠᱟᱛᱮ ᱜᱮ ᱠᱩᱥᱤ ᱨᱟᱹᱥᱠᱟᱹ ᱵᱟᱝ? ᱦᱳᱭ᱾ ᱱᱚᱛᱮ ᱨᱮ ᱛᱟᱵᱚᱱ ᱫᱮᱵᱮᱱ ᱵᱟᱹᱵᱩ ᱯᱩᱨᱟᱹ ᱢᱟᱵᱲᱟᱣ ᱪᱷᱩᱴᱟᱹᱣ ᱠᱟᱱᱟ᱾ ᱪᱮᱫ ᱞᱮᱠᱟ? ᱮᱦᱚᱵ ᱨᱮ᱾ ᱦᱳᱭ, ᱡᱤᱞ ᱠᱩᱴᱤᱧ ᱥᱟᱵ ᱞᱮᱜᱮ᱾ ᱮᱠᱫᱚᱢ ᱢᱚᱴᱟ ᱠᱩᱴᱤ, ᱥᱟᱶᱛᱮ ᱟᱨ ᱥᱟᱶᱛᱮ ᱫᱚ ᱪᱮᱫ? ᱟᱨ ᱥᱟᱶᱛᱮ ᱫᱟᱠᱟ᱾ ᱥᱟᱶᱛᱮ ᱫᱟᱠᱟ᱾ ᱮᱠᱫᱚᱢ ᱢᱚᱴᱟ ᱠᱩᱴᱤ ᱟᱨ ᱠᱚᱰᱟ ᱟᱭᱴᱮᱢ ᱠᱟᱱᱟ᱾ ᱟᱭᱴᱮᱢ ᱫᱚ 1 ᱱᱚᱢᱵᱚᱨ ᱟᱭᱴᱮᱢ᱾ ᱱᱚᱜᱼᱚᱭ ᱛᱟᱨᱟ᱾ ᱦᱳᱭ᱾ ᱠᱟᱹᱥᱤ ᱡᱤᱞ᱾ ᱠᱟᱹᱥᱤ ᱡᱤᱞ, 1 ᱱᱚᱢᱵᱚᱨ ᱟᱭᱴᱮᱢ ᱟᱨ ᱠᱚᱰᱟ ᱡᱚᱢ ᱦᱩᱭᱩᱜ ᱠᱟᱱᱟ᱾ ᱟᱨ ᱱᱚᱛᱮ ᱨᱮ ᱛᱟᱵᱚᱱ ᱱᱟᱜ ᱟᱨᱦᱚᱸ ᱢᱮᱱᱟᱜ ᱠᱚ ᱛᱟᱵᱚᱣᱟ᱾ ᱡᱚᱢ ᱢᱮ᱾ ᱪᱮᱫ ᱞᱮᱠᱟ? ᱟᱹᱰᱤ ᱡᱳᱨ ᱠᱟᱱᱟ᱾ ᱛᱟᱡᱟ ᱵᱩᱡᱷᱟᱹᱜ ᱠᱟᱱᱟ? ᱟᱹᱰᱤ ᱛᱟᱡᱟ, ᱟᱹᱰᱤ ᱛᱟᱡᱟ ᱠᱟᱹᱥᱤ ᱡᱤᱞ᱾ ᱟᱨ ᱱᱚᱛᱮ ᱨᱮ ᱛᱟᱵᱚᱱ ᱟᱹᱞᱩ ᱥᱟᱶᱛᱮ ᱱᱚᱜᱼᱚᱭ ᱱᱚᱰᱮ ᱡᱤᱞ᱾ ᱦᱮᱸ? ᱢᱟᱥᱮ ᱦᱟᱵᱲᱩ ᱧᱚᱜ ᱵᱤᱱ, ᱪᱮᱫ ᱞᱮᱠᱟ ᱵᱩᱡᱷᱟᱹᱜ ᱠᱟᱱᱟ? ᱞᱚᱞᱚ ᱠᱟᱱ ᱫᱚ᱾ ᱪᱮᱫ ᱞᱮᱠᱟ ᱟᱹᱵᱤᱱ? ᱵᱮᱥ ᱜᱮ? ᱱᱚᱣᱟ ᱪᱷᱩᱴᱟᱹᱣ ᱠᱟᱱᱟ᱾ ᱦᱮᱸ, ᱦᱮᱸ᱾ ᱟᱪᱪᱷᱟ, ᱴᱷᱤᱠ᱾ ᱟᱨ ᱱᱚᱛᱮ ᱨᱮ ᱛᱟᱵᱚᱱ ᱦᱟᱸᱜ ᱟᱵᱚᱭᱤᱡ ᱡᱚᱞ ᱪᱟᱰᱰᱟ᱾ ᱡᱚᱞ ᱪᱟᱰᱰᱟ᱾ ᱡᱟᱦᱳ, ᱢᱤᱫᱴᱤᱡ ᱠᱩᱴᱤ ᱠᱚ ᱮᱢ ᱠᱟᱣᱫᱤᱧᱟ, ᱱᱚᱣᱟ ᱜᱮ ᱟᱹᱰᱤ ᱥᱤᱵᱤᱞ ᱵᱩᱡᱷᱟᱹᱜ ᱠᱟᱱᱟ, ᱱᱚᱣᱟ ᱜᱮ ᱪᱟᱴᱚ ᱜᱮᱧ ᱫᱚᱦᱚᱭᱮᱫᱼᱟ, ᱪᱟᱴᱚ ᱜᱮᱧ ᱫᱚᱦᱚᱭᱮᱫᱼᱟ᱾ ᱡᱟᱦᱳ, ᱠᱟᱹᱥᱤ ᱡᱤᱞ ᱦᱤᱥᱟᱹᱵ ᱛᱮ ᱟᱯᱮᱧ ᱡᱚᱢ ᱢᱟᱲᱟᱝ ᱧᱚᱜ ᱞᱮᱜᱮ᱾ ᱚᱱᱠᱟ ᱛᱟᱵᱚᱱ ᱯᱩᱨᱟᱹ ᱠᱩᱥᱤ ᱨᱟᱹᱥᱠᱟᱹ ᱨᱮᱱᱟᱜ ᱡᱚᱛᱚ ᱦᱚᱲ ᱠᱚ ᱡᱚᱢᱮᱫ ᱛᱟᱵᱚᱣᱟ᱾ ᱟᱫᱚ ᱱᱤᱡᱮ ᱦᱚᱸ ᱱᱟᱜ ᱫᱩᱲᱩᱵ ᱩᱛᱟᱹᱨ ᱦᱩᱭᱩᱜᱼᱟ᱾ ᱟᱫᱚ ᱱᱤᱛᱚᱜ ᱫᱚ ᱠᱷᱟᱫᱽᱭᱚ ᱢᱚᱱᱛᱨᱤ᱾ ᱦᱳᱭ᱾ ᱯᱟᱱᱰᱩ ᱥᱟᱨ᱾ ᱯᱟᱱᱰᱩ ᱥᱟᱨ᱾ ᱟᱫᱚ ᱥᱟᱨ, ᱪᱮᱫ ᱞᱮᱠᱟ ᱟᱵᱚ ᱯᱨᱳᱜᱨᱟᱢ ᱢᱟᱵᱚ ᱢᱩᱪᱟᱹᱫ ᱠᱮᱜᱼᱟ᱾ ᱦᱚᱸ᱾ ᱟᱫᱚ ᱪᱮᱫ ᱞᱮᱠᱟ ᱱᱮᱥ ᱯᱩᱭᱞᱩ ᱥᱤᱡᱤᱱ ᱮᱦᱚᱵ ᱠᱷᱚᱱ ᱱᱤᱛᱚᱜ ᱵᱷᱳᱨ ᱛᱮ ᱜᱤᱫᱽᱨᱟᱹ ᱠᱚ ᱛᱤᱱᱟᱹᱜ ᱡᱚᱢ ᱠᱚ ᱵᱤᱱ ᱠᱩᱲᱟᱹᱣ ᱞᱮᱫ ᱠᱚᱣᱟ ᱪᱮ ᱚᱱᱟ ᱠᱚᱨᱮ ᱛᱤᱱᱟᱹᱜ ᱠᱩᱥᱤ ᱨᱟᱹᱥᱠᱟᱹ ᱥᱮ ᱚᱠᱚᱭ ᱠᱚᱠᱚ ᱫᱩᱠ ᱟᱠᱟᱱᱟ ᱡᱚᱢ ᱧᱩᱣᱟᱜ ᱠᱚᱨᱮ, ᱚᱱᱟ ᱠᱚ ᱠᱟᱹᱡ ᱞᱟᱹᱭ ᱧᱚᱜ ᱵᱤᱱ᱾ ᱟᱨ ᱪᱮᱫ ᱞᱮᱠᱟ ᱵᱤᱱ ᱵᱩᱡᱷᱟᱹᱣ ᱠᱮᱜᱼᱟ ᱢᱩᱪᱟᱹᱫ ᱵᱷᱳᱨ ᱛᱮ, ᱚᱱᱟ ᱠᱚ ᱞᱟᱹᱭ ᱧᱚᱜ ᱵᱤᱱ᱾ ᱟᱹᱞᱤᱧ ᱴᱷᱮᱡ ᱢᱟ ᱠᱚ ᱞᱟᱹᱭ ᱵᱟᱲᱟᱭᱟ ᱠᱚ, ᱴᱷᱤᱠ ᱜᱮᱭᱟ, ᱡᱚᱛᱚ ᱜᱮ ᱠᱚ ᱠᱩᱲᱟᱹᱣ ᱠᱟᱱᱟ, ᱚᱠᱚᱭ ᱦᱚᱸ ᱟᱹᱲᱤᱥ ᱟᱹᱯᱟᱹᱲᱤᱥ ᱫᱚ ᱵᱟᱹᱱᱩᱜᱼᱟ, ᱵᱟᱠᱚ ᱞᱟᱹᱭᱮᱜᱼᱟ᱾ ᱦᱳᱭ, ᱦᱳᱭ᱾ ᱚᱱᱠᱟ ᱟᱹᱲᱤᱥ ᱢᱟ᱾ ᱦᱳᱭ᱾ ᱡᱚᱛᱚ ᱜᱮᱛᱚ ᱟᱹᱞᱤᱧ ᱮᱢ ᱠᱩᱲᱟᱹᱣ ᱠᱮᱫ ᱠᱚᱣᱟᱞᱤᱧ᱾ ᱦᱚᱸ, ᱦᱚᱸ᱾ ᱚᱠᱚᱭ ᱦᱚᱸ ᱵᱟᱠ ᱵᱟᱹᱠᱤ ᱢᱟ ᱵᱟᱹᱞᱤᱧ ᱫᱚᱦᱚ ᱠᱮᱫ ᱠᱚᱣᱟᱞᱤᱧ᱾ ᱢᱤᱢᱤᱫᱴᱟᱝ ᱛᱮ ᱯᱟᱱᱛᱮ ᱧᱟᱢ ᱠᱟᱛᱮ ᱞᱤᱧ ᱡᱚᱢ ᱦᱚᱪᱚ ᱠᱮᱫ ᱠᱚᱣᱟ᱾ ᱦᱳᱭ, ᱦᱳᱭ᱾ ᱡᱩᱫᱟᱹ ᱡᱟᱦᱟᱸ ᱥᱮᱫ ᱛᱮ ᱩᱱᱠᱩᱣᱟᱜ ᱯᱷᱳᱱ ᱱᱚᱢᱵᱚᱨ ᱞᱤᱧ ᱫᱚᱦᱚ ᱠᱮᱫ᱾ ᱦᱚᱸ, ᱦᱚᱸ᱾ ᱚᱠᱟᱭᱮᱱᱟ ᱯᱮ? ᱚᱠᱚᱭ ᱦᱮᱡ ᱮᱱᱟ, ᱵᱟᱭ ᱦᱮᱡ ᱮᱱᱟ, ᱯᱷᱳᱱ ᱠᱟᱛᱮ ᱵᱤᱱ ᱦᱚᱦᱚ ᱟᱠᱚᱣᱟ᱾ ᱩᱱᱤ ᱟᱛᱮ᱾ ᱚᱱᱟ ᱢᱟ ᱞᱤᱧ ᱡᱚᱛᱚ ᱞᱤᱧ ᱡᱚᱢᱟ᱾ ᱡᱚᱛᱚ ᱚᱱᱟ ᱢᱟ ᱟᱹᱞᱤᱧ, ᱚᱱᱮ ᱠᱮᱵᱚᱞ ᱢᱤᱫᱴᱮᱡ ᱢᱤᱫ ᱦᱚᱸ ᱵᱟᱭ ᱦᱮᱡ ᱠᱟᱱᱟ᱾ ᱠᱤᱥᱟᱱ ᱵᱷᱚᱨᱡᱟ ᱠᱟᱹᱴᱤᱡ ᱵᱟᱭ ᱥᱮᱴᱮᱨ ᱵᱟᱭ ᱥᱮᱴᱮᱨ ᱞᱮᱱᱟ᱾ ᱦᱚᱸ᱾ ᱢᱩᱪᱟᱹᱫ ᱯᱨᱳᱜᱨᱟᱢ ᱨᱮ᱾ ᱢᱩᱪᱟᱹᱫ ᱯᱨᱳᱜᱨᱟᱢ᱾ ᱟᱫᱚ ᱵᱟᱹᱵᱤᱱ ᱯᱷᱳᱱ ᱟᱫᱮᱭᱟ? ᱩᱱᱤ ᱯᱷᱳᱱ ᱞᱮ ᱥᱩᱭᱤᱪ ᱚᱯᱷ ᱜᱮᱭᱟ ᱥᱮᱛᱟᱜ᱾ ᱥᱩᱭᱤᱪ ᱚᱯᱷ ᱜᱮᱭᱟ ᱛᱟᱭ᱾ ᱥᱮᱛᱟᱜ ᱠᱷᱚᱡ ᱟᱹᱭᱩᱵ ᱫᱷᱟᱹᱵᱤᱡ᱾ Switch off. ᱚ᱾ 8:30 ᱵᱟᱡᱮ ᱞᱤᱧ ᱯᱷᱳᱱ, ᱮᱱᱛᱮ ᱞᱮ ᱥᱩᱭᱤᱪ ᱚᱯᱷ ᱜᱮᱭᱟ᱾ 8:30 ᱵᱷᱳᱨ ᱦᱚᱸ? ᱢᱟᱱᱮ ᱪᱷᱩᱴᱟᱹᱣ ᱫᱚᱵᱤᱱ ᱪᱷᱩᱴᱟᱹᱣ ᱞᱮᱱ ᱜᱮᱭᱟ? ᱪᱷᱩᱴᱟᱹᱣ, ᱟᱹᱰᱤ ᱠᱩᱨᱩᱢᱩᱴᱩ᱾ ᱦᱳᱭ, ᱦᱳᱭ᱾ ᱟᱫᱚ ᱴᱷᱤᱠ ᱜᱮᱭᱟ, ᱟᱫᱚ ᱟᱨᱦᱚᱸ ᱠᱟᱞᱚᱢ ᱱᱚᱝᱠᱟ ᱜᱮ ᱡᱚᱢ ᱧᱩ ᱦᱚᱪᱚ ᱞᱮᱵᱤᱱ᱾ ᱡᱟᱦᱳ ᱡᱤᱞ ᱫᱟᱠᱟ ᱵᱟᱝ ᱨᱮᱦᱚᱸ, ᱢᱟᱱᱮ ᱫᱟᱹᱞ ᱫᱟᱠᱟ ᱟᱲᱟᱜ ᱠᱚᱦᱨᱟ ᱠᱚ ᱥᱟᱞᱟᱜ ᱫᱚ ᱱᱟᱜ ᱨᱮᱦᱚᱸ ᱴᱟᱭᱤᱢ ᱨᱮ ᱡᱚᱢ ᱵᱟᱲᱟ ᱦᱚᱪᱚ ᱞᱮᱵᱤᱱ᱾ ᱱᱤᱦᱟᱹᱛᱤ ᱟᱹᱞᱤᱧ ᱫᱚ 8 ᱠᱷᱚᱱ 9 ᱵᱟᱡᱮ ᱛᱮᱞᱤᱧ ᱡᱚᱢ ᱦᱚᱪᱚ ᱠᱚᱣᱟᱞᱤᱧ ᱡᱚᱛᱚ᱾ ᱦᱳᱭ, ᱦᱳᱭ᱾ ᱟᱨ ᱡᱟᱛᱨᱟ ᱱᱮᱥᱟᱜ ᱡᱟᱦᱟᱸ ᱯᱚᱛᱚᱵ ᱛᱟᱦᱮᱸᱭᱟ, ᱫᱩᱞᱟᱹᱲ ᱥᱟᱹᱜᱟᱹᱭ ᱛᱮᱢ ᱪᱷᱟᱸᱫᱟ ᱞᱤᱫᱤᱧ, ᱟᱫᱚ ᱢᱩᱪᱟᱹᱫ ᱯᱮᱱᱰᱮᱞ ᱨᱮᱢᱟ ᱟᱹᱵᱤᱱ ᱦᱚᱸᱵᱤᱱ ᱨᱳᱞ ᱧᱚᱜ ᱞᱮᱫᱟ ᱵᱷᱤᱞᱤᱭᱟᱱ ᱤᱭᱟᱹ ᱨᱮ᱾ ᱠᱮᱵᱚᱞ ᱚᱱᱟ ᱠᱟᱹᱴᱤᱡ ᱦᱳᱭ, ᱟᱫᱚ ᱧᱮᱧᱮᱞᱤᱭᱟᱹ ᱠᱚ ᱱᱟᱦᱟᱜ ᱡᱚᱛᱚ ᱠᱚ ᱟᱥᱚᱜᱼᱟ, ᱚᱱᱟ ᱡᱚᱛᱚ ᱵᱞᱚᱜ ᱨᱮ ᱚᱱᱟ ᱰᱟᱭᱞᱚᱜ ᱵᱤᱱ ᱞᱟᱹᱭ ᱧᱚᱜᱟ ᱛᱚ᱾ ᱟᱫᱚ ᱛᱮᱦᱮᱧᱟᱜ ᱡᱟᱦᱟᱸ ᱥᱤᱡᱤᱱ ᱢᱩᱪᱟᱹᱫ ᱨᱮ ᱱᱚᱣᱟ ᱵᱞᱚᱜ ᱨᱮ ᱚᱱᱟ ᱰᱟᱭᱞᱚᱜ ᱵᱤᱱ ᱞᱟᱹᱭ ᱟᱸᱡᱚᱢ ᱧᱚᱜ ᱟᱠᱚᱣᱟ ᱡᱚᱛᱚ᱾ ᱚᱱᱟ ᱯᱩᱭᱞᱩ ᱟᱹᱞᱤᱧ ᱦᱚᱸ ᱪᱮᱫ ᱞᱤᱧ ᱢᱮᱱᱟ ᱪᱮᱫ ᱫᱚ ᱵᱟᱝ᱾ ᱦᱳᱭ᱾ ᱟᱠᱟ ᱯᱟᱠᱟ ᱪᱟᱵᱟ ᱠᱟᱱᱟᱞᱮ᱾ ᱚᱠᱟ ᱯᱚᱨᱮ ᱞᱤᱧ ᱢᱮᱱᱟ, ᱚᱠᱚᱭᱟᱜ ᱯᱚᱨᱮ ᱞᱤᱧ ᱞᱟᱹᱭ, ᱚᱱᱟ ᱢᱟ ᱵᱟᱠᱚ ᱞᱟᱹᱭ ᱞᱮᱭᱟ᱾ ᱚ ᱦᱚᱸ ᱦᱚᱸ᱾ ᱛᱟᱯᱚᱨᱮ ᱚᱱᱟ ᱠᱷᱟᱹᱞᱤ ᱚᱱᱮ ᱚᱸᱰᱮ ᱠᱟᱹᱴᱤᱡ ᱜᱚᱱᱰᱚᱜᱳᱞ ᱞᱮᱱᱟ᱾ ᱦᱚᱸ, ᱴᱷᱤᱠ ᱜᱮᱭᱟ, ᱪᱮᱫ ᱦᱚᱸ ᱵᱟᱝ ᱠᱟᱱᱟ᱾ ᱟᱫᱚ ᱚᱱᱟ ᱰᱟᱭᱞᱚᱜᱽ ᱜᱮ ᱢᱟ ᱱᱤᱛᱚᱜ ᱠᱟᱹᱡ ᱞᱟᱹᱭ ᱟᱸᱡᱚᱢ ᱥᱮᱴᱮᱨ ᱧᱚᱜ, ᱞᱟᱹᱭ ᱟᱸᱡᱚᱢ ᱧᱚᱜ ᱟᱠᱚ ᱢᱮ᱾ ᱵᱷᱤᱞᱤᱭᱟᱱᱟᱜ᱾ ᱵᱷᱤᱞᱤᱭᱟᱱᱟᱜ᱾ ᱦᱳᱭ᱾ ᱦᱟᱱᱟᱴᱟᱜ᱾ ᱦᱟᱱᱟᱴᱟᱜ ᱜᱮ᱾ ᱯᱩᱨᱟᱹ ᱤᱭᱟᱹ ᱫᱷᱟᱨᱟ ᱨᱮ, ᱦᱟᱭ ᱯᱤᱪ ᱫᱷᱟᱨᱟ ᱨᱮ᱾ ᱤᱧ ᱢᱟ ᱡᱟᱞ ᱪᱟᱴᱟᱜ ᱵᱤᱫᱟᱹ ᱨᱟᱯᱟᱜ ᱦᱮᱞ ᱫᱚ, ᱚᱱᱟ ᱛᱮᱜᱮ ᱵᱟᱜᱚ ᱜᱮ ᱵᱟᱹᱧ ᱵᱩᱡᱷᱟᱹᱣ᱾ ᱴᱷᱤᱠ ᱜᱮᱭᱟ ᱛᱚᱵᱮ, ᱢᱟ ᱤᱱᱠᱟᱹ ᱫᱷᱟᱨᱟ ᱜᱮ᱾ ᱟᱨ ᱚᱠᱚᱭ ᱠᱚ ᱟᱹᱣᱨᱤ ᱠᱚ ᱡᱚᱢᱟ ᱠᱚ, ᱤᱭᱟᱹ ᱠᱚ, ᱩᱱᱠᱩ ᱡᱚᱛᱚ ᱫᱩᱲᱩᱵ ᱢᱤᱫ ᱠᱟᱛᱮ ᱡᱚᱢ ᱦᱚᱪᱚ ᱠᱚᱵᱤᱱ᱾ ᱦᱳᱭ᱾ ᱦᱳᱭ, ᱦᱳᱭ᱾ ᱟᱹᱞᱤᱧ ᱚᱱᱟ ᱫᱟᱭᱤᱛᱛᱚ ᱫᱚ ᱟᱹᱞᱤᱧ ᱞᱤᱧ ᱦᱟᱛᱟᱣ ᱜᱮᱭᱟ᱾ ᱦᱳᱭ, ᱦᱳᱭ᱾ ᱟᱨ ᱛᱟᱵᱚᱱ ᱱᱟᱦᱟᱜ ᱱᱤᱛᱚᱜ ᱱᱟᱦᱟᱜ ᱵᱟᱫ ᱵᱟᱹᱠᱤᱭᱟᱹ ᱠᱚ ᱱᱟᱦᱟᱜ ᱟᱨᱦᱚᱸ ᱠᱚ ᱫᱩᱲᱩᱵ ᱮᱱ ᱛᱟᱵᱚᱣᱟ᱾ ᱯᱩᱨᱟᱹ ᱚᱱᱠᱟᱛᱮ ᱛᱟᱵᱚᱱ ᱱᱤᱛᱚᱜ ᱫᱚ ᱱᱟᱦᱟᱜ ᱠᱚ ᱯᱮᱨᱮᱡ ᱩᱛᱟᱹᱨ ᱜᱚᱫ ᱟᱠᱟᱜᱼᱟ᱾ ᱱᱚᱛᱮ ᱨᱮ ᱱᱟᱦᱟᱜ ᱟᱵᱚᱭᱤᱡ ᱰᱟᱭᱨᱮᱠᱴᱚᱨ ᱥᱟᱨ ᱢᱮᱱᱟᱭᱟ᱾ ᱥᱟᱨ, ᱪᱮᱫ ᱞᱮᱠᱟ? ᱮᱴᱟᱜ ᱜᱮ᱾ ᱮᱴᱟᱜ ᱜᱮ? ᱮᱴᱟᱜ ᱜᱮ, ᱛᱮᱦᱮᱧ ᱫᱚ ᱯᱩᱱ ᱠᱟᱴᱟ ᱦᱩᱭ ᱠᱟᱱᱟ ᱥᱮ, ᱟᱫᱚ᱾ ᱟᱪᱪᱷᱟ, ᱟᱪᱪᱷᱟ᱾ ᱟᱨ ᱡᱟᱦᱟᱸ ᱠᱚ ᱢᱚᱴᱚᱱ ᱠᱚ ᱢᱮᱛᱟᱜ ᱠᱟᱱᱟ ᱱᱟᱦᱟᱜ᱾ ᱦᱳᱭ, ᱦᱳᱭ, ᱢᱚᱴᱚᱱ᱾ ᱵᱷᱚᱫᱨᱚ ᱧᱚᱜ ᱛᱮ᱾ ᱦᱳᱭ, ᱦᱳᱭ᱾ ᱟᱫᱚ ᱠᱟᱥᱤ ᱫᱚ ᱢᱟᱱᱮ ᱵᱚᱫᱟ ᱠᱷᱚᱱ ᱠᱚ ᱠᱟᱥᱤᱭᱮᱫ ᱠᱚᱣᱟ᱾ ᱚᱱᱟ ᱫᱚ ᱠᱟᱹᱡ ᱪᱮᱫ ᱞᱮᱠᱟ ᱠᱷᱟᱨᱟᱯ ᱧᱚᱜ ᱵᱩᱡᱷᱟᱹᱜ ᱠᱟᱱᱟ, ᱢᱚᱴᱚᱱ ᱛᱮ ᱞᱟᱹᱭ ᱞᱮᱠᱷᱟᱱ ᱫᱚ ᱢᱟᱱᱮ ᱢᱚᱡᱽ ᱧᱚᱜ ᱵᱩᱡᱷᱟᱹᱜᱼᱟ᱾ ᱢᱟᱱᱮ ᱵᱷᱚᱫᱨᱚ ᱫᱷᱟᱨᱟ ᱵᱟᱝ? ᱵᱷᱚᱫᱨᱚ ᱫᱷᱟᱨᱟ᱾ ᱟᱪᱪᱷᱟ, ᱟᱪᱪᱷᱟ᱾ ᱚᱱᱟ ᱱᱟᱜ ᱢᱚᱴᱚᱱ, ᱛᱮᱦᱮᱧ ᱫᱚ ᱱᱟᱜ ᱢᱚᱴᱚᱱ ᱦᱩᱭ ᱠᱟᱱᱟ ᱵᱟᱝ? ᱢᱚᱴᱚᱱ ᱦᱩᱭ ᱠᱟᱱᱟ, ᱟᱫᱚ ᱮᱢ ᱦᱩᱭᱩᱜ ᱠᱟᱱᱟ ᱠᱟᱹᱡ ᱪᱩᱞᱩᱝ ᱵᱷᱟᱜᱮ ᱧᱚᱜ ᱫᱷᱟᱨᱟ᱾ ᱟᱪᱪᱷᱟ᱾ ᱟᱫᱚ ᱢᱩᱪᱟᱹᱫ ᱨᱮᱛᱚ᱾ ᱦᱳᱭ, ᱦᱳᱭ᱾ ᱡᱟᱦᱟᱸ ᱛᱤᱥ ᱠᱚᱨᱮ ᱦᱚᱭᱛᱳ ᱠᱩᱲᱟᱹᱣ ᱵᱟᱝ ᱠᱩᱲᱟᱹᱣ, ᱟᱫᱚ ᱛᱮᱦᱮᱧ ᱡᱚᱛᱚ ᱦᱚᱲ ᱜᱮ ᱱᱟᱜ ᱠᱩᱲᱟᱹᱣ ᱦᱩᱭᱩᱜ ᱠᱟᱱᱟ᱾ ᱦᱳᱭ, ᱦᱳᱭ᱾ ᱡᱩᱛ ᱥᱟᱺᱦᱤᱡ᱾ ᱦᱳᱭ, ᱦᱳᱭ᱾ ᱴᱷᱤᱠ᱾ ᱟᱨ ᱮᱴᱟᱜ ᱜᱮᱵᱚ ᱮᱢᱟᱜ ᱠᱟᱱᱟ᱾ ᱱᱚᱝᱠᱟ ᱛᱮ ᱛᱟᱵᱚᱱ ᱱᱚᱛᱮ ᱨᱮ ᱱᱟᱦᱟᱜ ᱟᱵᱚ ᱨᱟᱭᱴᱟᱨ ᱥᱟᱨ ᱱᱚᱜᱼᱚᱭ ᱱᱟᱦᱟᱜ ᱱᱤᱛᱚᱜ ᱮᱦᱚᱵ ᱠᱮᱜᱼᱟ ᱥᱮ? ᱪᱮᱫ ᱞᱮᱠᱟ, ᱢᱚᱡᱽ ᱜᱮᱛᱚ? ᱮᱦᱚᱵ ᱩᱛᱟᱹᱨ ᱟᱠᱟᱫ ᱞᱤᱧ ᱯᱩᱨᱟᱹ᱾ ᱴᱷᱤᱠ᱾ ᱥᱤᱵᱤᱞ ᱠᱟᱱᱟ ᱥᱮ ᱵᱟᱝ? ᱦᱚᱸ, ᱥᱤᱵᱤᱞ ᱫᱚ ᱟᱹᱰᱤ ᱠᱚᱰᱟ ᱜᱮ᱾ ᱟᱹᱰᱤ ᱠᱚᱰᱟ ᱜᱮ ᱵᱟᱝ? ᱦᱚᱸ, ᱴᱷᱤᱠ᱾ ᱤᱱᱠᱟᱹ ᱛᱟᱵᱚᱱ ᱯᱩᱨᱟᱹ ᱠᱚ ᱪᱷᱩᱴᱟᱹᱣ ᱠᱟᱱᱟ ᱥᱟᱹᱨᱫᱤ᱾ ᱟᱫᱚ ᱛᱟᱵᱚᱱ ᱦᱟᱸᱜ ᱱᱚᱛᱮ ᱨᱮ ᱱᱟᱦᱟᱜ ᱨᱚᱢᱮᱥ ᱥᱟᱨ ᱛᱟᱹᱠᱤᱱ ᱱᱟᱦᱟᱜ ᱫᱚᱠᱤᱱ ᱡᱚᱢ ᱩᱴᱷᱟᱹᱣ ᱮᱱᱟ᱾ ᱟᱫᱚ ᱢᱟᱥᱮ, ᱟᱫᱚ ᱥᱟᱨ, ᱵᱟᱨ ᱯᱚᱫ ᱡᱟᱦᱟᱱᱟᱜ ᱜᱮ ᱞᱟᱹᱭ ᱟᱸᱡᱚᱢ ᱟᱵᱚᱱ ᱵᱤᱱ, ᱪᱮᱫ ᱞᱮᱠᱟ ᱥᱤᱡᱤᱱ ᱥᱟᱨᱟ, ᱫᱩᱠ ᱠᱚ ᱥᱩᱠ ᱠᱚ᱾ ᱥᱟᱱᱟᱢ ᱠᱚᱜᱮ ᱤᱧ ᱯᱟᱦᱴᱟ ᱠᱷᱚᱱᱟᱜ ᱡᱚᱦᱟᱨ᱾ ᱛᱚ ᱪᱮᱫ ᱞᱤᱧ ᱞᱟᱹᱭᱟ, ᱛᱮᱦᱮᱧ ᱦᱩᱭᱩᱜ ᱠᱟᱱᱟ ᱥᱤᱡᱤᱱ ᱨᱮᱭᱟᱜ ᱢᱩᱪᱟᱹᱫ ᱢᱟᱦᱟ᱾ ᱪᱟᱞᱟᱣᱮᱱ ᱧᱤᱫᱟᱹ ᱡᱟᱛᱨᱟ ᱫᱚ ᱚᱞᱨᱮᱰᱤ ᱞᱮ ᱯᱩᱨᱟᱹᱣ ᱟᱠᱟᱜᱼᱟ᱾ ᱱᱤᱛᱚᱜ ᱫᱚ ᱡᱚᱢ ᱧᱩ ᱵᱟᱲᱟ ᱠᱟᱛᱮ ᱡᱟᱨ ᱡᱮᱢᱚᱱ ᱵᱟᱥᱟ ᱛᱩᱠᱟᱹ ᱛᱮᱞᱮ ᱵᱟᱜᱟᱜ ᱞᱟᱹᱜᱤᱫᱚᱜ᱾ ᱛᱚ ᱡᱟᱦᱳᱠ ᱥᱤ ᱡᱤᱞ ᱜᱮ ᱟᱨᱮᱧ ᱞᱮᱱ ᱛᱟᱦᱮᱸᱫ᱾ ᱟᱹᱞᱤᱧ ᱢᱟ ᱚᱱᱟ ᱠᱚᱢᱟ ᱞᱤᱧ ᱱᱤᱥᱮᱫ ᱟᱠᱟᱱᱟ᱾ ᱟᱹᱞᱤᱧ ᱫᱚ ᱫᱟᱹᱞ ᱨᱟᱥᱮ ᱥᱟᱞᱟᱜ ᱞᱤᱧ, ᱮᱱᱛᱮ ᱨᱮᱦᱚᱸ ᱟᱠᱚ ᱥᱟᱶ ᱫᱩᱲᱩᱵ ᱢᱮᱥᱟ ᱠᱟᱛᱮ, ᱦᱳᱭ, ᱦᱳᱭ, ᱨᱟᱹᱥᱠᱟᱹ ᱥᱮᱞᱮᱫ ᱞᱤᱧ ᱡᱚᱢ ᱠᱮᱜᱼᱟ᱾ ᱡᱟᱦᱳ, ᱚᱱᱠᱟᱜᱮ ᱟᱹᱰᱤᱜᱟᱱ ᱫᱩᱠ ᱠᱚᱥᱴᱚ ᱚᱱᱟ ᱢᱟ ᱢᱮᱱᱟᱜ ᱜᱮᱭᱟ᱾ ᱡᱟᱦᱳ, ᱤᱱᱠᱟᱹ ᱛᱮᱜᱮ ᱱᱟᱭᱛᱮ ᱱᱟᱯᱟᱭ ᱛᱮᱜᱮ ᱱᱟᱦᱟᱜ ᱯᱟᱞᱮ ᱯᱨᱳᱜᱨᱟᱢ ᱠᱚᱫᱚᱞᱮ ᱯᱩᱨᱟᱹᱣ ᱟᱠᱟᱫᱼᱟ᱾ ᱯᱩᱱᱭᱟ ᱢᱚᱬᱮ ᱜᱚᱴᱟᱝ ᱯᱨᱳᱜᱨᱟᱢ ᱦᱚᱭ ᱫᱟᱜ ᱠᱷᱟᱹᱛᱤᱨ ᱵᱟᱝ ᱦᱩᱭ ᱫᱟᱲᱮᱭᱟᱫᱼᱟ᱾ ᱦᱳᱭ, ᱦᱳᱭ᱾ ᱟᱫᱚ ᱟᱨ ᱵᱟᱫ ᱵᱟᱹᱠᱤ ᱫᱚ ᱡᱚᱛᱚᱣᱟᱜ ᱴᱷᱤᱠ ᱴᱷᱟᱠ ᱛᱮᱜᱮ ᱦᱩᱭ ᱟᱠᱟᱱᱟ᱾ ᱡᱚᱛᱚ ᱦᱚᱲ ᱥᱟᱞᱟᱜ ᱜᱮ ᱱᱟᱭ ᱜᱮ ᱱᱟᱯᱟᱭ ᱜᱮ, ᱚᱠᱚᱭ ᱥᱟᱞᱟᱜ ᱦᱚᱸ ᱩᱬᱟᱹ ᱩᱥᱟᱹᱫ, ᱠᱷᱟᱹᱯᱟᱹᱨᱤᱭᱟᱹ ᱪᱮᱫ ᱦᱚᱸ ᱵᱟᱹᱪᱩᱜ ᱟᱹᱱᱤᱡ᱾ ᱟᱨ ᱡᱮ ᱦᱚᱨ ᱵᱤᱨ ᱨᱮ ᱜᱟᱹᱰᱤ ᱜᱷᱚᱲᱟ ᱨᱮᱭᱟᱜ ᱪᱮᱫ ᱦᱚᱸ ᱯᱨᱚᱵᱞᱮᱢ ᱵᱟᱝᱟ᱾ ᱟᱨ ᱱᱟᱭᱛᱮ ᱱᱟᱯᱟᱭ ᱛᱮᱜᱮᱞᱮ ᱥᱤᱡᱤᱱ ᱞᱮ ᱚᱯᱷᱚᱨ ᱟᱠᱟᱫᱼᱟ᱾ ᱛᱚ ᱟᱫᱚ ᱪᱮᱫ ᱞᱤᱧ ᱞᱟᱹᱭᱟ, ᱱᱚᱜᱼᱚ ᱱᱚᱝᱠᱟ ᱡᱚᱢ ᱧᱩ ᱵᱟᱲᱟ ᱠᱟᱛᱮ ᱡᱟᱨ ᱡᱮᱢᱚᱱ ᱚᱲᱟᱜ ᱥᱮᱱ ᱞᱮ ᱵᱤᱫᱟᱹᱭᱚᱜ ᱠᱟᱱᱟ᱾ ᱟᱨ ᱟᱹᱰᱤ ᱨᱟᱹᱥᱠᱟᱹ ᱥᱮᱞᱮᱫ ᱜᱮ, ᱤᱱᱟᱹ ᱯᱚᱨᱮ ᱢᱟ ᱫᱩᱠ ᱜᱮ ᱵᱩᱡᱷᱟᱹᱜ ᱠᱟᱱᱟ᱾ ᱩᱱᱫᱤᱱ ᱢᱤᱫ ᱴᱷᱮᱱ ᱡᱚᱢ, ᱦᱳᱭ, ᱦᱳᱭ᱾ ᱢᱤᱫ ᱴᱷᱮᱱ ᱜᱤᱛᱤᱡ, ᱢᱤᱫ ᱴᱷᱮᱱ ᱛᱩᱯᱩᱱ, ᱦᱮᱸ᱾ ᱦᱮᱸ, ᱦᱮᱸ, ᱦᱮᱸ᱾ ᱢᱟᱱᱮ ᱛᱤᱱᱟᱹᱝ ᱨᱟᱹᱥᱠᱟᱹ ᱨᱟᱹᱥᱠᱤ᱾ ᱟᱫᱚ ᱚᱱᱟ ᱠᱚ ᱩᱭᱦᱟᱹᱨ ᱞᱮᱱᱠᱷᱟᱱ ᱢᱟ ᱢᱮᱫ ᱠᱷᱚᱱ ᱢᱮᱫ ᱫᱟᱜ ᱡᱚᱨᱚᱜ ᱜᱮᱭᱟ᱾ ᱦᱳᱭ, ᱦᱳᱭ᱾ ᱟᱨᱦᱚᱸ ᱛᱤᱥ ᱮᱱᱟ ᱪᱚ, ᱚᱠᱚᱭ ᱛᱩᱞᱩᱡ ᱱᱟᱦᱟᱜ ᱚᱠᱟ ᱨᱮᱞᱮ ᱠᱟᱹᱢᱤᱭᱟ, ᱚᱱᱟ ᱫᱚ ᱵᱟᱝᱞᱮ ᱞᱟᱹᱭ ᱫᱟᱲᱮᱭᱟᱜ ᱠᱟᱱᱟ᱾ ᱦᱳᱭ, ᱦᱳᱭ᱾ ᱟᱨ ᱱᱤᱠᱩ ᱜᱮ ᱱᱟᱦᱟᱜ ᱱᱚᱰᱮ ᱜᱮᱞᱮ ᱛᱟᱦᱮᱱᱟ ᱥᱮ ᱟᱨ ᱚᱠᱟ ᱠᱚ ᱥᱮᱱ ᱞᱮ ᱪᱤᱠᱟᱹᱜᱼᱟ, ᱚᱱᱟ ᱫᱚ ᱱᱟᱦᱟᱜ ᱵᱟᱵᱚ ᱞᱟᱹᱭ ᱫᱟᱲᱮᱭᱟᱜ ᱠᱟᱱᱟ᱾ ᱦᱳᱭ, ᱦᱳᱭ᱾ ᱟᱫᱚ ᱚᱱᱟ ᱫᱚ ᱦᱤᱡᱩᱜ ᱠᱟᱱ ᱥᱤᱡᱤᱱ ᱥᱮᱴᱮᱨ ᱞᱮᱱᱟ ᱜᱮ ᱚᱠᱟ ᱠᱚᱨᱮ ᱪᱮᱫ ᱞᱮ ᱪᱤᱠᱟᱹᱭᱮᱫᱼᱟ ᱱᱟᱦᱟᱜ, ᱛᱚ ᱱᱤᱦᱟᱹᱛ ᱞᱮ ᱵᱟᱲᱟᱭ ᱦᱚᱪᱚ ᱯᱮᱭᱟ᱾ ᱛᱚ ᱱᱤᱱᱟᱹᱧ ᱢᱮᱱᱟ, ᱟᱯᱮ ᱠᱚᱣᱟᱜ ᱟᱥᱤᱨᱵᱟᱫᱽ ᱛᱮ ᱟᱨᱦᱚᱸ ᱱᱚᱝᱠᱟ ᱜᱮ ᱟᱞᱮ ᱯᱮ ᱧᱮᱞ ᱫᱟᱲᱮᱭᱟᱜ ᱢᱟ, ᱧᱮᱞ ᱫᱟᱲᱮᱭᱟᱞᱮ ᱢᱟ᱾ ᱦᱳᱭ, ᱦᱳᱭ᱾ ᱛᱚ ᱟᱞᱮᱭᱟᱜ ᱦᱚᱲᱢᱚ ᱛᱤ ᱡᱟᱸᱜᱟ ᱱᱟᱭᱨᱮ ᱱᱟᱯᱟᱭ ᱨᱮ ᱵᱟᱲᱟᱭ ᱞᱮ ᱛᱟᱦᱮᱸ ᱠᱚᱜ ᱢᱟ, ᱱᱤᱱᱟᱹᱜᱤᱧ ᱟᱥᱚᱜᱼᱟ᱾ ᱦᱳᱭ᱾ ᱢᱟ ᱛᱚᱵᱮ ᱥᱟᱱᱟᱢ ᱠᱚᱜᱮ ᱡᱚᱦᱟᱨ᱾ ᱡᱚᱦᱟᱨ᱾